ᱡᱟᱹᱯᱤᱫ ᱦᱚᱴᱚ ᱠᱟᱫᱮᱭᱟᱹᱧ ᱵᱟᱹᱵᱩ᱾ ᱟᱨ ᱱᱤᱛᱚᱜ ᱫᱚ ᱯᱚᱭᱥᱟᱧ ᱩᱰᱩᱠᱟ ᱟᱨᱤᱧ ᱪᱟᱞᱟᱜᱼᱟ ᱚᱱᱟ ᱫᱚᱠᱟᱱ, ᱦᱟᱱᱟ ᱱᱟ ᱨᱟᱥᱚᱱ ᱫᱚᱠᱟᱱ, ᱦᱟᱱᱟ ᱱᱟᱰᱮ ᱥᱟᱢᱟᱱ ᱠᱚᱧ ᱠᱤᱨᱤᱧᱟ᱾ ᱟᱨ ᱚᱱᱟ ᱜᱟᱹᱰᱤ ᱠᱚ ᱟᱹᱜᱩ ᱠᱟᱜᱼᱟ᱾ ᱜᱟᱹᱰᱤ ᱠᱚ ᱧᱩ ᱵᱟᱲᱟ ᱠᱮᱫ ᱠᱷᱟᱡ ᱞᱮ ᱞᱟᱡ ᱠᱚ ᱟᱹᱰᱤ ᱢᱚᱡᱽ ᱤᱧ ᱟᱹᱭᱠᱟᱹᱣ ᱠᱮᱫᱟ, ᱦᱮᱸ ᱵᱮᱴᱟ? ᱢᱟᱡᱟ ᱞᱮ ᱧᱩ ᱵᱟᱲᱟ ᱠᱮᱫᱟ, ᱟᱫᱚ ᱞᱟᱡ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱛᱟᱣᱟ ᱨᱮ ᱪᱚᱸᱫᱟ ᱠᱟᱛᱮ ᱤᱧ ᱞᱚᱞᱚ ᱧᱚᱜ ᱮᱫ ᱠᱟᱱᱟ ᱵᱟᱫᱟᱢ ᱟᱨ ᱱᱟᱹᱨᱤᱭᱟᱹᱨ ᱠᱷᱟᱹᱨᱤ ᱪᱟᱹᱴᱤ ᱯᱟᱹᱴᱤ ᱞᱚᱞᱚ ᱧᱚᱜ ᱫᱟᱹᱧ, ᱟᱨ ᱱᱚᱣᱟ ᱨᱮᱱᱟᱜ ᱪᱟᱹᱴᱱᱤ ᱱᱟᱦᱟᱜ ᱤᱧ ᱵᱮᱱᱟᱣᱟ᱾ ᱟᱨ ᱱᱚᱣᱟ ᱫᱚ ᱵᱟᱵᱩᱣᱟᱜ ᱵᱟᱨᱛᱷᱰᱮ ᱞᱮ ᱢᱟᱱᱟᱣ, ᱩᱱ ᱥᱚᱢᱚᱭ ᱤᱧ ᱠᱤᱨᱤᱧ ᱟᱹᱜᱩ ᱟᱠᱟᱫᱼᱟ, ᱟᱫᱚ ᱥᱟᱨᱮᱡ ᱠᱟᱱ ᱜᱮᱭᱟ᱾ ᱟᱫᱚ ᱛᱮᱦᱮᱧ ᱫᱚ ᱱᱚᱣᱟ ᱨᱮᱱᱟᱜ ᱪᱟᱹᱴᱱᱤ ᱵᱮᱱᱟᱣ ᱥᱟᱱᱟ ᱠᱤᱫᱤᱧᱟ, ᱟᱫᱚᱧ ᱢᱮᱱᱫᱟ, ᱚ, ᱥᱟᱨᱮᱡ ᱠᱟᱱᱟ, ᱪᱚᱞᱚ ᱞᱩᱭᱦᱟᱹ, ᱛᱟᱣᱟ ᱨᱮ ᱛᱷᱚᱲᱟᱧ ᱞᱚᱞᱚ ᱧᱚᱜ ᱠᱟᱜᱼᱟ, ᱪᱟᱹᱴᱱᱤᱧ ᱵᱮᱱᱟᱣᱟ᱾ ᱟᱫᱚ ᱪᱚᱞᱚ ᱛᱚᱵᱮ ᱞᱟᱦᱟ ᱥᱮᱫ ᱧᱮᱞ ᱯᱮ ᱜᱟᱛᱮ ᱠᱚ᱾ ᱛᱚ ᱜᱟᱛᱮ ᱠᱚ, ᱱᱚᱜᱼᱚᱭ ᱵᱟᱫᱟᱢ ᱟᱨ ᱱᱟᱨᱤᱭᱟᱹᱞ ᱨᱮᱭᱟᱜ ᱪᱟᱹᱴᱱᱤ ᱵᱮᱱᱟᱣ ᱮᱱᱟ᱾ ᱚᱸᱰᱮᱧ ᱟᱛᱟᱣ ᱠᱮᱫ, ᱛᱷᱚᱲᱟ ᱛᱷᱚᱲᱟ ᱛᱟᱣᱟ ᱨᱤᱧ ᱞᱚᱞᱚ ᱧᱚᱜ ᱠᱮᱫᱟ, ᱟᱨ ᱚᱱᱟ ᱫᱚ ᱢᱚᱥᱤ ᱨᱤᱫ ᱠᱮᱫ ᱛᱟᱞᱮᱭᱟ ᱢᱤᱠᱥᱤ ᱨᱮ᱾ ᱟᱫᱚ ᱟᱹᱰᱤ ᱢᱚᱡᱽ ᱵᱮᱱᱟᱣ ᱮᱱᱟ ᱟᱨ ᱥᱤᱵᱤᱞ ᱦᱚᱸ ᱟᱹᱰᱤ ᱴᱮᱥᱴᱤ ᱟᱹᱭᱠᱟᱹᱜ ᱠᱟᱱᱟ᱾ ᱟᱫᱚ ᱱᱚᱣᱟ ᱠᱚ ᱪᱷᱟᱱᱠᱟᱣᱟ ᱵᱟᱹᱞᱴᱤ ᱥᱩᱱᱩᱢ ᱨᱮ, ᱚᱱᱟ ᱛᱩᱲᱤ ᱱᱟᱥᱮ ᱱᱟᱥᱮᱧ ᱪᱚᱴᱚ ᱯᱚᱴᱚ ᱦᱚᱪᱚ ᱠᱮᱫᱟ, ᱚᱱᱟ ᱫᱚ ᱟᱨᱦᱚᱸ ᱟᱹᱰᱤ ᱢᱚᱡᱽ ᱟᱹᱭᱠᱟᱹᱜᱼᱟ᱾ ᱥᱩᱱᱩᱢ ᱫᱩᱞ ᱠᱮᱫᱟ? ᱱᱚᱣᱟ ᱠᱚ ᱚᱱᱠᱟᱭᱟ, ᱟᱫᱚ ᱟᱹᱰᱤ ᱢᱚᱡᱽ ᱟᱹᱭᱠᱟᱹᱜᱼᱟ᱾ ᱟᱫᱚ ᱟᱨ ᱱᱚᱜᱼᱚ ᱱᱚᱸᱰᱮ ᱛᱟᱞᱮ ᱪᱤᱞᱠᱟ ᱨᱩᱴᱤ, ᱪᱤᱞᱠᱟ ᱨᱩᱴᱤ ᱥᱟᱛᱮᱜ ᱱᱚᱣᱟ ᱞᱮ ᱡᱚᱢᱟ᱾ ᱟᱫᱚ ᱢᱚᱡᱽ ᱜᱮ ᱱᱟᱦᱟᱜ ᱟᱹᱭᱠᱟᱹᱜᱼᱟ᱾ ᱟᱨ ᱱᱚᱣᱟ ᱱᱟᱥᱛᱟᱜ ᱠᱟᱱ ᱛᱤᱧ ᱫᱚ, ᱱᱟᱥᱛᱟ ᱫᱚ ᱱᱚᱣᱟ ᱜᱮ ᱦᱩᱭᱩᱜ ᱛᱟᱞᱮᱭᱟ᱾ ᱱᱚᱣᱟ ᱥᱩᱱᱩᱢ ᱫᱚ ᱨᱟᱲᱮᱡ ᱮᱱᱟ᱾ ᱱᱚᱣᱟ ᱫᱚ ᱫᱟᱞᱤᱭᱟ ᱦᱚᱞᱟᱱᱚᱜ ᱵᱤᱴᱤᱧ ᱡᱚᱢ ᱦᱚᱪᱚ ᱞᱮᱫᱮᱭᱟ, ᱚᱱᱟ ᱠᱟᱱᱟ᱾ ᱱᱚᱣᱟ ᱱᱚᱛᱮ ᱦᱚᱸ ᱚᱱᱟ ᱰᱟᱹᱝ ᱮᱱ ᱛᱟᱞᱮᱭᱟ᱾ ᱟᱨ ᱫᱟᱠᱟ ᱫᱟᱜ ᱞᱮ ᱪᱚᱸᱫᱟ ᱩᱛᱟᱹᱨ ᱠᱮᱫᱟ᱾ ᱟᱨ ᱵᱤᱴᱤ ᱫᱚ ᱡᱟᱹᱯᱤᱫ ᱠᱮᱫ ᱛᱟᱞᱮᱭᱟ᱾ ᱵᱤᱴᱤ ᱫᱚ ᱡᱟᱹᱯᱤᱫ ᱠᱮᱫ ᱛᱟᱞᱮᱭᱟ ᱜᱟᱛᱮ ᱠᱚ᱾ ᱜᱟᱛᱮ ᱵᱟᱲᱟᱭᱱᱟ ᱥᱮᱛᱟᱜ ᱨᱮ, ᱢᱮᱜᱤᱧ ᱡᱚᱢ ᱦᱚᱪᱚ ᱠᱮᱫ ᱠᱤᱱᱟ ᱵᱟᱱᱟ ᱦᱚᱲ, ᱟᱨ ᱩᱱᱤ ᱫᱚ ᱡᱟᱹᱯᱤᱫ ᱠᱮᱫᱟᱭ ᱵᱤᱴᱤ᱾ ᱦᱟᱱᱮ ᱦᱟᱸᱰᱮ ᱪᱮᱫ ᱞᱮᱠᱟ ᱜᱩᱲᱫᱟᱹᱣ ᱠᱟᱛᱮ ᱡᱟᱹᱯᱤᱫ ᱵᱟᱭ ᱧᱮᱞ ᱧᱟᱢᱚᱜ ᱠᱟᱱᱟ, ᱦᱟᱱᱮ ᱦᱟᱸᱰᱮ ᱡᱟᱹᱯᱤᱫ ᱠᱟᱜᱼᱟ᱾ ᱟᱨ ᱱᱤᱛᱚᱜ ᱫᱚ ᱟᱞᱮ ᱱᱟᱥᱛᱟᱜᱼᱟ᱾ ᱠᱚ ᱡᱚᱦᱟᱨ, ᱟᱨ ᱥᱟᱶᱛᱮ ᱥᱮᱛᱟᱜ ᱡᱚᱦᱟᱨ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱷᱟᱞᱤ ᱵᱞᱚᱜᱟᱨ ᱡᱳᱣᱟᱱᱟ, ᱛᱮᱦᱮᱧᱟᱜ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱚᱞᱚ ᱵᱷᱤᱰᱤᱭᱳ ᱠᱚ ᱢᱩᱪᱟᱹᱫ ᱦᱟᱹᱵᱤᱡ ᱧᱮᱞ ᱯᱮ, ᱠᱚᱱᱴᱤᱱᱤᱭᱩ ᱛᱟᱦᱮᱱ ᱯᱮ᱾ ᱟᱨ ᱡᱟᱦᱟᱱᱟᱜ ᱜᱮ ᱪᱤᱠᱟᱹᱭᱟᱞᱮ ᱚᱱᱟ ᱟᱯᱮ ᱥᱟᱢᱟᱝ ᱨᱮ ᱟᱹᱜᱩᱭᱮᱫ ᱠᱟᱹᱱᱟᱹᱧ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱫᱚ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱯᱮ ᱧᱮᱞᱮᱫ, ᱚᱱᱟᱯᱮ ᱥᱟᱵᱥᱠᱨᱟᱭᱤᱵ ᱯᱮ, ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱟᱨ ᱠᱚᱢᱮᱱᱴ ᱦᱚᱸ ᱠᱚᱢᱮᱱᱴ ᱯᱮ᱾ ᱟᱨ ᱟᱯᱮ ᱠᱚᱢᱮᱱᱴ ᱦᱚᱸ ᱞᱟᱭᱤᱠ ᱫᱚ ᱞᱟᱭᱤᱠ ᱯᱮ, ᱞᱟᱭᱤᱠ ᱫᱚ ᱵᱟᱯᱮ ᱞᱟᱭᱤᱠ ᱮᱫ ᱠᱟᱱᱟ, ᱞᱟᱭᱤᱠ ᱦᱚᱸ ᱞᱟᱭᱤᱠ ᱯᱮ᱾ ᱟᱨ ᱪᱮᱫ ᱢᱮᱱᱟᱹᱧ, ᱞᱚᱞᱚ ᱠᱟᱱᱟ ᱱᱚᱛᱮ ᱫᱚ, ᱯᱩᱨᱟᱹ ᱜᱟᱨᱢᱤ ᱠᱟᱱᱟ, ᱯᱩᱨᱟᱹ ᱞᱚᱞᱚ ᱵᱩᱡᱷᱟᱹᱜ ᱠᱟᱱᱟ᱾ ᱛᱚ ᱱᱤᱱᱟᱹᱜ ᱞᱚᱞᱚ ᱟᱹᱭᱠᱟᱹᱜ ᱠᱟᱱᱟ ᱵᱟᱝ, ᱵᱟᱨᱦᱮ ᱥᱮᱫ ᱮᱢ ᱩᱰᱩᱠᱚᱜᱼᱟ ᱛᱚ ᱦᱟᱣᱟ ᱨᱮ ᱩᱰᱟᱹᱜ ᱞᱮᱠᱟᱢ ᱟᱹᱭᱠᱟᱹᱣᱟ, ᱡᱟᱸᱜᱟ ᱦᱚᱸ ᱚᱛ ᱨᱮ ᱵᱟᱝ ᱞᱮᱵᱮᱫ ᱫᱟᱲᱮᱭᱟᱜ ᱞᱮᱠᱟᱢ ᱵᱩᱡᱷᱟᱹᱣᱟ, ᱵᱚᱞᱮ ᱩᱱᱟᱹᱜ ᱞᱚᱞᱚ ᱦᱟᱣᱟ ᱪᱟᱞᱟᱜ ᱠᱟᱱᱟ᱾ ᱟᱞᱮ ᱠᱩᱞᱟᱨ ᱪᱟᱞᱟᱜ ᱠᱟᱱ ᱛᱟᱞᱮᱭᱟ ᱜᱟᱛᱮ ᱠᱚ᱾ ᱯᱷᱳᱱ ᱦᱮᱡ ᱮᱱᱟ᱾ ᱱᱚᱜᱼᱚᱭ ᱛᱟᱞᱮ ᱛᱤᱦᱤᱧᱟᱜ ᱱᱟᱥᱛᱟ, ᱟᱨ ᱱᱚᱜᱼᱚᱭ ᱛᱟᱞᱮ ᱛᱤᱦᱤᱧᱟᱜ ᱱᱟᱥᱛᱟ᱾ ᱟᱨ ᱱᱚᱣᱟ ᱫᱚ ᱠᱟᱱᱟ ᱪᱤᱞᱠᱟ ᱨᱩᱴᱤ, ᱟᱨ ᱱᱚᱣᱟ ᱫᱚ ᱠᱟᱱᱟ ᱪᱟᱹᱴᱱᱤ᱾ ᱱᱤᱛᱚᱜ ᱤᱧ ᱪᱷᱚᱸᱠ ᱠᱮᱫᱟ, ᱛᱩᱲᱤᱧ ᱞᱟᱜᱟᱣ ᱮᱫᱟ ᱱᱟᱥᱮ ᱱᱟᱥᱮ᱾ ᱟᱨ ᱦᱟᱸᱰᱮ ᱠᱩᱞᱟᱨ ᱪᱟᱞᱟᱜ ᱠᱟᱱ ᱛᱟᱞᱮᱭᱟ᱾ ᱟᱨ ᱤᱧ ᱫᱚ ᱚᱠᱟ ᱪᱮᱫ ᱨᱮᱧ ᱫᱩᱲᱩᱵᱼᱟ? ᱚᱛ ᱨᱮᱧ ᱫᱩᱲᱩᱵᱼᱟ᱾ नहीं, मैं नीचे बैठूंगी। आउच। ᱟᱨ ᱱᱩᱠᱤᱱ ᱱᱚᱛᱮ ᱨᱮᱠᱤᱱ ᱡᱚᱢ ᱫᱟ, ᱵᱟᱹᱵᱩ ᱟᱨ ᱢᱚᱪᱷᱤ᱾ ᱪᱮᱫ ᱵᱮᱱ ᱡᱚᱢ ᱫᱟ ᱵᱟᱹᱵᱩ? क्या खा, ᱪᱮᱫ ᱡᱚᱢ ᱫᱟᱢ? क्या खा रहा है बेटा? क्या? ᱪᱤᱞᱠᱟ ᱯᱤᱴᱷᱟ᱾ ᱢᱮᱱ ᱢᱮ, ᱯᱤᱴᱷᱟᱹᱧ ᱡᱚᱢ ᱫᱟ᱾ ᱢᱮᱱ ᱢᱮ, ᱯᱤᱴᱷᱟᱹᱧ ᱡᱚᱢ ᱫᱟ᱾ हाँ तो बोलो ना, ᱪᱤᱞᱠᱟ ᱯᱤᱴᱷᱟᱹ ᱡᱚᱢ ᱫᱟᱹᱧ᱾ ᱪᱤᱞᱠᱟ ᱯᱤᱴᱷᱟᱹ ᱡᱚᱢ ᱫᱟ᱾ ᱵᱟᱹᱵᱩ ᱫᱚ ᱪᱤᱞᱠᱟ ᱯᱤᱴᱷᱟᱹ ᱡᱚᱢ ᱫᱟ᱾ ᱦᱮᱸ ᱵᱮᱴᱟ? ᱟᱨ ᱵᱤᱴᱤ ᱫᱚ ᱡᱟᱹᱯᱤᱫ ᱠᱮᱫ ᱛᱟᱞᱮᱭᱟ, ᱩᱱᱤ ᱫᱚ ᱢᱮᱜᱤ ᱡᱚᱢ ᱠᱟᱛᱮ ᱡᱟᱹᱯᱤᱫ ᱠᱮᱫᱟᱭ᱾ ᱪᱚᱞᱚ ᱛᱚᱵᱮ ᱦᱚᱸᱜᱼᱚᱭ ᱡᱚᱢ ᱠᱟᱜ ᱞᱮᱜᱮ ᱞᱮ, ᱟᱨ ᱤᱥᱠᱮ ᱵᱟᱫ ᱦᱟᱸᱜ ᱱᱟᱥᱛᱟ ᱟᱞᱮ, ᱤᱭᱟᱹ ᱟᱞᱮ, ᱰᱟᱹᱵᱽᱨᱟᱹ ᱥᱟᱯᱷᱟ ᱟᱞᱮ, ᱥᱮᱛᱟᱜ ᱫᱚ ᱵᱚᱞᱮ ᱰᱟᱹᱵᱽᱨᱟᱹ ᱥᱟᱯᱷᱟ ᱞᱮᱱᱟ᱾ ᱡᱚᱢ ᱟᱞᱮ ᱟᱫᱚ ᱰᱟᱹᱵᱽᱨᱟᱹ ᱥᱟᱯᱷᱟᱜᱼᱟ᱾ ᱪᱮᱫ ᱞᱮᱠᱟ ᱟᱹᱭᱠᱟᱹᱜ ᱠᱟᱱᱟ? ᱢᱚᱡᱽ ᱟᱹᱭᱠᱟᱹᱜ ᱠᱟᱱᱟ᱾ ᱱᱚᱣᱟ ᱨᱮᱱᱟᱜ ᱪᱟᱹᱴᱱᱤ ᱫᱚ ᱤᱰᱞᱤ ᱥᱚᱸᱜᱮ ᱢᱚᱡᱽ ᱟᱹᱭᱠᱟᱹᱜᱼᱟ, ᱡᱚᱛᱚ ᱠᱷᱚᱱ ᱢᱚᱡᱽ ᱫᱚ᱾ ᱚᱱᱟ ᱥᱚᱸᱜᱮ ᱫᱚ ᱵᱚᱞᱮ ᱡᱚᱢ ᱨᱮ ᱟᱹᱰᱤ ᱡᱚᱢᱠᱟᱣ ᱟᱹᱭᱠᱟᱹᱜᱼᱟ᱾ ᱱᱚᱣᱟ ᱥᱚᱸᱜᱮ ᱫᱚ ᱴᱟᱢᱟᱴᱳ ᱪᱟᱹᱴᱱᱤ ᱢᱚᱡᱽ ᱟᱹᱭᱠᱟᱹᱜᱼᱟ᱾ ᱪᱚᱞᱚ ᱴᱷᱤᱠ ᱜᱮᱭᱟ᱾ ᱡᱚᱢ ᱨᱮᱭᱟᱜ ᱤᱭᱟᱹ ᱠᱟᱱᱟ᱾ ᱛᱚ ᱜᱟᱛᱮ ᱠᱚ, ᱱᱤᱛᱚᱜ ᱤᱧ ᱦᱮᱡ ᱟᱠᱟᱱᱟ ᱛᱤᱠᱤᱱ ᱥᱤᱛᱩᱝ ᱫᱚ 2:30 ᱵᱟᱡᱮ ᱞᱮᱠᱟ, ᱟᱨ ATM ᱤᱧ ᱦᱮᱡ ᱟᱠᱟᱱᱟ᱾ ᱟᱨ ᱯᱚᱭᱥᱟ ᱤᱧ ᱦᱚᱧ ᱦᱮᱡ ᱮᱱᱟ, ᱢᱤᱫ ᱦᱚᱲᱮ ᱵᱚᱞᱚᱭ ᱠᱟᱱ ᱛᱟᱦᱮᱱᱟ, ᱩᱱᱤ ᱩᱰᱩᱠ ᱠᱮᱫᱟ ᱥᱮ ᱡᱟᱹᱱᱤᱡ, ᱪᱟᱵᱟᱭᱮᱱᱟ᱾ ᱟᱨ ᱱᱤᱛᱚᱜ ᱯᱚᱭᱥᱟ ᱠᱚ ᱠᱩᱥᱤᱧ ᱠᱟᱱ, ᱱᱤᱛᱚᱜ ᱯᱚᱭᱥᱟ ᱠᱚ ᱵᱷᱚᱨᱟᱣ ᱮᱫᱟ᱾ ᱟᱨ ᱵᱟᱹᱵᱩ ᱟᱨ ᱵᱤᱴᱤ ᱫᱚᱧ ᱵᱟᱹᱜᱤ ᱦᱚᱴᱚ ᱠᱟᱜ ᱠᱤᱱᱟ, ᱡᱟᱹᱯᱤᱫ ᱦᱚᱴᱚ ᱠᱟᱫᱮᱭᱟᱹᱧ ᱵᱟᱹᱵᱩ᱾ ᱟᱨ ᱱᱤᱛᱚᱜ ᱫᱚ ᱯᱚᱭᱥᱟᱧ ᱩᱰᱩᱠᱟ ᱟᱨᱤᱧ ᱪᱟᱞᱟᱜᱼᱟ ᱚᱱᱟ ᱫᱚᱠᱟᱱ, ᱦᱟᱱᱟ ᱱᱟ ᱨᱟᱥᱚᱱ ᱫᱚᱠᱟᱱ, ᱦᱟᱱᱟ ᱱᱟᱰᱮ ᱥᱟᱢᱟᱱ ᱠᱚᱧ ᱠᱤᱨᱤᱧᱟ᱾ ᱟᱨ ᱚᱱᱟ ᱜᱟᱹᱰᱤ ᱠᱚ ᱟᱹᱜᱩ ᱠᱟᱜ, ᱜᱟᱹᱰᱤ ᱠᱚ ᱵᱷᱚᱨᱟᱣ ᱮᱫᱟ᱾ ᱟᱨ ᱤᱧ ᱯᱚᱭᱥᱟᱧ ᱩᱰᱩᱠᱟ ᱟᱨᱤᱧ ᱪᱟᱞᱟᱜᱼᱟ᱾ ᱯᱩᱨᱟᱹ ᱞᱚᱞᱚ ᱜᱮ ᱦᱚᱭ ᱫᱟ, ᱯᱩᱨᱟᱹ ᱥᱤᱛᱩᱝ ᱠᱟᱱᱟ, ᱵᱟᱯ ᱨᱮ, ᱜᱚᱨᱚᱢ ᱮᱠᱫᱚᱢ᱾ ᱯᱩᱨᱟᱹ ᱚᱱᱟ ᱡᱟᱸᱜᱟ ᱦᱚᱸ ᱞᱚᱞᱚ ᱜᱮ ᱟᱹᱭᱠᱟᱹᱜ ᱠᱟᱱᱟ᱾ ᱟᱨ ᱴᱩᱴᱩᱨᱤ ᱯᱚᱴᱚᱢ ᱠᱟᱱ ᱛᱟᱦᱮᱱᱟᱹᱧ, ᱟᱫᱚᱧ ᱢᱮᱱᱫᱟ ᱦᱟᱯᱮ ᱵᱷᱤᱰᱤᱭᱳᱧ ᱵᱮᱱᱟᱣ ᱠᱟᱜ ᱞᱮᱜᱮ ᱥᱮ ᱱᱟᱥᱮᱱᱟᱜ᱾ ᱟᱹᱰᱤ ᱞᱚᱞᱚ ᱠᱟᱱᱟ ᱯᱩᱨᱟᱹ᱾ ᱦᱟᱭ ᱨᱮ ᱞᱚᱞᱚ᱾ ᱵᱟᱨᱦᱮ ᱠᱷᱚᱡ ᱱᱤᱛᱚᱜ ᱜᱤᱧ ᱦᱮᱡ ᱮᱱᱟ, ᱦᱮᱡ ᱥᱮᱴᱮᱨ ᱠᱤᱫᱟᱹᱧ, ᱟᱨ ᱩᱱᱟᱹᱜ ᱞᱚᱞᱚ ᱵᱟᱨᱦᱮ ᱨᱮ ᱟᱹᱭᱠᱟᱹᱜ ᱠᱟᱱᱟ ᱮᱱᱛᱮᱫ, ᱵᱟᱯ ᱨᱮ᱾ ᱤᱧ ᱦᱚᱸ ᱪᱟᱞᱟᱣ ᱢᱟᱧ ᱪᱟᱞᱟᱣ ᱱᱚᱸᱰᱮ ATM ᱴᱷᱮᱡ, ᱢᱤᱫ ᱦᱚᱲᱮ ᱵᱚᱞᱚ ᱟᱠᱟᱱ ᱛᱟᱦᱮᱱᱟ, ᱯᱚᱭᱥᱟ ᱢᱟ ᱪᱟᱵᱟᱭᱮᱱ᱾ ᱟᱨ ᱤᱱᱟᱹᱜ ᱠᱷᱟᱡ ᱜᱮ ᱜᱟᱹᱰᱤ ᱠᱚ ᱟᱹᱜᱩ ᱠᱮᱫᱟ, ᱯᱚᱭᱥᱟ ᱠᱚ ᱵᱷᱚᱨᱟᱣ ᱠᱮᱫᱟ᱾ ᱟᱫᱚᱧ ᱢᱮᱱ ᱦᱟᱹᱭ ᱪᱮᱫ, ᱟᱫᱚ ᱱᱤᱛᱚᱜ ᱢᱤᱫ ᱜᱷᱟᱹᱲᱤᱡ ᱛᱤᱸᱜᱩ ᱦᱟᱛᱟᱲᱚᱜᱼᱟ, ᱦᱮᱡ ᱴᱷᱤᱠ ᱠᱟᱹᱱᱟᱹᱧ᱾ ᱛᱟᱭᱱᱚᱢ ᱛᱮ ᱟᱫᱚ ᱯᱚᱭᱥᱟ ᱠᱚ ᱵᱷᱚᱨᱟᱣ ᱠᱮᱫᱟ, ᱯᱚᱭᱥᱟᱧ ᱩᱰᱩᱠ ᱠᱮᱫᱟ᱾ ᱦᱮᱸ, ᱟᱨ ᱦᱚᱸᱜᱼᱚᱭ ᱤᱧ ᱠᱤᱨᱤᱧ ᱟᱹᱜᱩ ᱠᱮᱫᱟ ᱜᱟᱛᱮ ᱠᱚ, ᱫᱩᱲᱩᱵ ᱞᱮᱱ ᱜᱤᱧ ᱚᱛ ᱨᱮ᱾ ᱟᱨ ᱦᱚᱸᱜᱼᱚᱭ ᱤᱧ ᱠᱤᱨᱤᱧ ᱠᱮᱫᱟ, ᱵᱟᱹᱵᱩ ᱫᱚᱭ ᱣᱮᱴ ᱠᱟᱫᱤᱧ ᱛᱟᱦᱮᱱᱟ᱾ ᱵᱟᱹᱵᱩ ᱫᱚ ᱵᱮᱴᱤ ᱥᱚ ᱜᱟᱭᱤ ᱛᱷᱤ, ᱵᱤᱴᱤ ᱵᱷᱤ ᱩᱴᱷ ᱜᱟᱭᱤ᱾ ᱟᱨ ᱦᱚᱸᱜᱼᱚᱭ ᱱᱚᱣᱟᱧ ᱠᱤᱨᱤᱧ ᱠᱮᱫᱟ ᱜᱟᱛᱮ ᱠᱚ᱾ ᱵᱤᱴᱤ ᱪᱷᱚᱴᱤ᱾ ᱟᱨ ᱦᱚᱸᱜᱼᱚᱭ ᱱᱤᱧ ᱠᱤᱨᱤᱧ ᱠᱮᱫᱟ, ᱟᱨ ᱦᱟᱱᱮ ᱦᱟᱱᱟ ᱨᱮᱧ ᱠᱤᱨᱤᱧ ᱟᱹᱜᱩ ᱠᱮᱫᱟ ᱱᱩᱠᱤᱱᱟᱜ ᱤᱭᱟᱹ ᱠᱚ, ᱡᱚᱢᱟᱜ ᱠᱚ ᱟᱨ ᱤᱭᱟᱹ ᱠᱚ, ᱪᱤᱱᱤ ᱠᱚ ᱪᱟᱵᱟᱣ ᱟᱠᱟᱱ ᱛᱟᱞᱮ ᱛᱟᱦᱮᱱᱟ, ᱪᱟᱭ ᱯᱟᱹᱛᱤ, ᱪᱤᱱᱤ ᱠᱚ ᱟᱨ ᱱᱩᱠᱤᱱᱟᱜ ᱡᱚᱢᱟᱜ ᱠᱚ ᱠᱟᱱᱟ᱾ ᱵᱟᱥ ᱤᱱᱟᱹᱜᱮ, ᱪᱮᱫ ᱦᱚᱸ ᱵᱟᱹᱱᱩᱜᱼᱟ᱾ ᱥᱟᱵᱚᱱ ᱠᱚ ᱢᱮᱱᱟᱜᱼᱟ᱾ ᱟᱨᱟᱢ ᱥᱮ ᱢᱟᱢᱤ᱾ मम्मी बेटा, और तुम बाहर में बहुत धूप लगता है। हाँ, मम्मी। साइड हो जा तो यहाँ। वाओ। अच्छी देखते नहीं, देखते हैं, हैरान हो जाएंगे। जा, मौसी को दे दो इसको। छोटा वाला बोतल को मौसी दे दो, और हम मम्मी है ना, हम बड़ा वाला पिएंगे। लो, मौसी को ले लो, और ये वाला तुम्हारा है। उसमें नहीं, बिट्टी सोई है ना। जा, मौसी को दे दो। ध्यान से, गिरेगा। मौसी को दे दो, जा। चलो, तुम पियो। हाँ? तुम पियो। हम भी पिए। इतना था। मम्मी, जूस तो बहुत अच्छा है। हम ये फ्रिज में रख देंगे अब हम। हाँ, बाद में पिएंगे। हाँ। ᱟᱹᱰᱤ ᱢᱚᱡᱽ ᱟᱹᱭᱠᱟᱹᱣ ᱮᱱᱟ᱾ ᱦᱮᱸ᱾ ᱞᱮ ᱦᱟᱛᱟᱣ ᱠᱮᱫᱟ 110 ᱴᱟᱠᱟ᱾ ᱚᱱᱟ ᱵᱚᱫᱚᱞ ᱱᱚᱣᱟ ᱟᱢ ᱫᱚ ᱞᱟᱹᱴᱩᱣᱟᱜ ᱜᱮ ᱦᱟᱛᱟᱣ ᱵᱟᱲᱟᱭ ᱢᱮ᱾ ᱪᱮᱫ ᱚᱱᱟ ᱪᱷᱟᱨᱟᱠ ᱪᱷᱩᱨᱠᱮᱢ ᱦᱟᱛᱟᱣᱟ ᱟᱢ ᱫᱚ? ᱟᱨ ᱱᱤᱛᱚᱜ ᱫᱚ ᱟᱹᱭᱩᱵ ᱵᱮᱞᱟ ᱫᱚ ᱵᱚᱞᱮ 12 ᱵᱟᱡᱮ ᱵᱟᱫ ᱫᱚ, 10 ᱵᱟᱡᱮ ᱵᱟᱫ ᱫᱚ ᱪᱟᱸᱫᱚ ᱦᱟᱹᱥᱩᱨᱚᱜ ᱦᱟᱹᱵᱤᱡ ᱞᱚᱞᱚ ᱠᱟᱱᱟ᱾ ᱥᱚᱵᱽᱡᱤ ᱠᱤᱨᱤᱧ ᱫᱚ ᱱᱮᱛᱟᱨ ᱫᱤᱱ ᱫᱚ ᱭᱟ ᱛᱚ ᱪᱟᱸᱫᱚ ᱦᱟᱹᱥᱩᱨ ᱪᱟᱞᱟᱜ ᱢᱮ, ᱭᱟ ᱛᱚ 7 ᱵᱟᱡᱮ ᱪᱟᱞᱟᱜ ᱢᱮ᱾ ᱠᱟᱹᱢᱤ ᱪᱷᱚᱲ ᱠᱟᱛᱮ ᱟᱢ ᱫᱚ 7 ᱵᱟᱡᱮ ᱜᱮ ᱪᱟᱞᱟᱜ ᱢᱮ ᱱᱮᱛᱟᱨ ᱫᱚ᱾ ᱪᱮᱫᱟᱜ ᱮᱱᱛᱮ 8 ᱵᱟᱡᱽᱛᱮ ᱵᱟᱡᱽᱛᱮᱢ ᱦᱤᱡᱩᱜᱼᱟ, ᱦᱮᱸ ᱥᱮ ᱵᱟᱝ? ᱜᱟᱨᱢᱤ ᱦᱮᱡ ᱠᱚᱜ ᱟᱢ, ᱰᱟᱹᱵᱽᱨᱟᱹ ᱥᱟᱯᱷᱟᱜ ᱟᱢ, ᱠᱩᱪ ᱜᱷᱟᱹᱲᱤᱡ ᱫᱚ ᱨᱮᱸᱜᱮᱡ ᱛᱮᱛᱟᱝ ᱦᱩᱭᱩᱜ ᱛᱟᱢ ᱜᱮᱭᱟ ᱮᱱᱛᱮ ᱤᱱᱟᱹᱜ ᱜᱷᱟᱹᱲᱤᱡ ᱫᱚ᱾ ᱱᱤᱛᱚᱜ ᱫᱚ ᱚᱱᱠᱟ ᱦᱩᱭᱩᱜᱼᱟ᱾ ᱟᱹᱭᱩᱵ ᱵᱮᱲᱟ ᱫᱚ ᱟᱞᱚᱢ ᱠᱷᱚᱡᱚᱜᱼᱟ ᱥᱚᱵᱽᱡᱤ ᱠᱤᱨᱤᱧ ᱪᱟᱞᱟᱜ ᱫᱚ᱾ ᱦᱟᱭ ᱨᱮ, ᱞᱚᱞᱚ ᱜᱮ ᱦᱚᱭ ᱫᱟ ᱮᱱᱛᱮ, ᱵᱟᱯ ᱨᱮ ᱵᱟᱯ᱾ ᱟᱨ ᱵᱟᱹᱵᱩ ᱫᱚ ᱟᱹᱰᱤ ᱟᱸᱴᱮ ᱠᱩᱥᱤᱭᱟᱜᱼᱟ ᱱᱚᱣᱟ ᱳᱨᱤᱭᱳ ᱵᱤᱥᱠᱤᱴ᱾ ᱤᱧ ᱦᱟᱛᱟᱣ ᱟᱹᱜᱩ ᱟᱫᱮᱭᱟ, ᱱᱚᱜᱼᱚᱭ ᱱᱚᱣᱟ ᱜᱟᱛᱮ ᱠᱚ ᱵᱟᱹᱵᱩᱧ ᱦᱟᱛᱟᱣ ᱟᱹᱜᱩ ᱟᱫᱮᱭᱟ᱾ ᱟᱨ ᱪᱚᱠᱞᱮᱴ ᱠᱮᱠ, ᱪᱚᱠᱞᱮᱴ ᱠᱮᱠ ᱤᱧ ᱦᱟᱛᱟᱣ ᱠᱮᱫᱟ᱾ ᱟᱨ ᱪᱟᱭ ᱯᱟᱹᱛᱤ ᱱᱚᱜᱼᱚᱭ, ᱟᱨ ᱪᱤᱱᱤ, ᱵᱟᱥ, ᱠᱩᱪ ᱱᱟᱦᱤ ᱦᱮ᱾ और बड़ा वाला तेल भी था। बड़ा वाला कुछ नहीं है, देखो तेल है। उन दोनों का तेल है। हाँ? ᱟᱹᱰᱤ ᱢᱚᱡᱽ ᱤᱧ ᱟᱹᱭᱠᱟᱹᱣ ᱠᱮᱫᱟ ᱛᱮ ᱦᱚᱭ ᱨᱮ ᱱᱚᱜᱼᱚᱭ᱾ ᱟᱹᱰᱤ ᱢᱚᱡᱽ ᱤᱧ ᱟᱹᱭᱠᱟᱹᱣ ᱠᱮᱫᱟ, ᱫᱮᱭᱟ ᱠᱚ ᱯᱩᱨᱟᱹ ᱩᱫᱽᱜᱟᱹᱨ ᱠᱟᱱᱟ᱾ ᱟᱹᱰᱤ ᱢᱚᱡᱽ ᱤᱧ ᱟᱹᱭᱠᱟᱹᱣ ᱠᱮᱫᱟ ᱦᱚᱭ ᱨᱮ, ᱣᱟᱣ, ᱟᱹᱰᱤ ᱛᱮᱫ ᱢᱚᱡᱽ ᱤᱧ ᱟᱹᱭᱠᱟᱹᱣ ᱠᱮᱫᱟ᱾ ᱛᱚ ᱜᱟᱛᱮ ᱠᱚ, ᱱᱤᱛᱚᱜ ᱱᱚᱣᱟ ᱫᱮᱭᱟ ᱛᱚ ᱯᱩᱨᱟᱹ ᱞᱚᱞᱚ ᱟᱠᱟᱫᱤᱧ ᱛᱟᱦᱮᱱᱟ, ᱩᱫᱽᱜᱟᱹᱨ ᱫᱟᱜ ᱠᱚ ᱡᱚᱨᱚᱜ ᱠᱟᱱ ᱛᱟᱦᱮᱱᱟ ᱡᱟᱹᱱᱤᱡ ᱫᱮᱭᱟ ᱥᱮᱫ ᱫᱚ, ᱵᱚᱞᱮ ᱮᱠᱫᱚᱢ ᱞᱚᱞᱚ ᱛᱮ ᱩᱭᱩ ᱯᱚᱴᱚᱢ ᱠᱟᱱ ᱛᱟᱦᱮᱱᱟᱹᱧ ᱛᱚ᱾ ᱟᱫᱚ ᱡᱚᱵ ᱦᱮᱡ ᱮᱱᱟᱹᱧ, ᱟᱫᱚ ᱚᱱᱮ ᱠᱩᱞᱟᱨ ᱞᱟᱦᱟ ᱨᱤᱧ ᱫᱩᱲᱩᱵ ᱮᱱᱟ, ᱟᱫᱚ ᱠᱩᱞᱟᱨ ᱛᱮ ᱠᱷᱚᱡ ᱦᱚᱭ ᱦᱤᱡᱩᱜ ᱠᱟᱱᱟ, ᱛᱚ ᱤᱱᱟᱹᱜ ᱢᱚᱡᱽ ᱤᱧ ᱟᱹᱭᱠᱟᱹᱣ ᱠᱮᱫᱟ, ᱵᱟᱝ ᱤᱱᱟᱹᱜ ᱛᱮ ᱢᱚᱡᱽ ᱤᱧ ᱟᱹᱭᱠᱟᱹᱣ ᱠᱮᱫᱟ, ᱵᱚᱞᱮ ᱵᱟᱝ, ᱵᱟᱯ ᱨᱮ, ᱮᱠᱫᱚᱢ ᱡᱤᱭᱟᱹᱲ ᱜᱮ, ᱵᱚᱞᱮ ᱟᱹᱰᱤ ᱢᱚᱡᱽ ᱤᱧ ᱵᱩᱡᱷᱟᱹᱣ ᱠᱮᱫᱟ᱾ ᱟᱨ ᱵᱟᱹᱵᱩ ᱫᱚ ᱱᱚᱜᱼᱚᱭ ᱟᱹᱜᱩᱣᱟᱫᱮ ᱠᱷᱟᱡ ᱳᱨᱤᱭᱳ ᱵᱤᱥᱠᱤᱴ ᱮ ᱵᱚᱜᱚᱡ ᱫᱟᱭ᱾ ᱟᱨ ᱱᱤᱛᱚᱜ ᱫᱚ ᱧᱩ ᱵᱟᱲᱟ ᱠᱮᱫ ᱠᱷᱟᱡ ᱞᱮ ᱞᱟᱡ ᱠᱚ ᱟᱹᱰᱤ ᱢᱚᱡᱽ ᱤᱧ ᱟᱹᱭᱠᱟᱹᱣ ᱠᱮᱫᱟ, ᱦᱮᱸ ᱵᱮᱴᱟ? ᱚᱱᱟ ᱢᱟᱡᱟ ᱞᱮ ᱧᱩ ᱵᱟᱲᱟ ᱠᱮᱫᱟ, ᱟᱫᱚ ᱞᱟᱡ ᱠᱚ ᱟᱹᱰᱤ ᱢᱚᱡᱽ ᱤᱧ ᱟᱹᱭᱠᱟᱹᱣ ᱠᱮᱫᱟ᱾ ᱠᱷᱟᱡ ᱢᱚᱡᱽ ᱵᱟᱭ ᱟᱹᱭᱠᱟᱹᱜ ᱠᱟᱱ ᱛᱟᱦᱮᱱᱟ ᱚᱠᱟ ᱞᱮᱠᱟ ᱪᱚᱝ᱾ ᱚᱱᱠᱟ ᱪᱮᱫᱟᱜ ᱪᱮ ᱜᱮᱨᱟ ᱵᱟᱹᱵᱩ ᱫᱚ? ᱟᱞᱚᱢ ᱜᱮᱨᱟ ᱵᱮᱴᱟ, ᱢᱚᱛ ᱠᱟᱴ ᱠᱮ ᱠᱟᱦᱮ᱾ ᱦᱟᱱᱟ ᱠᱟᱨᱟᱦᱤ ᱧᱮᱞᱚᱜ ᱠᱟᱱᱟ, ᱚᱱᱟ ᱵᱟᱹᱧ ᱜᱤᱰᱤ ᱠᱟᱜᱼᱟ᱾ ᱢᱟᱢᱤ, ᱟᱪᱪᱷᱟ, ᱛᱟᱦᱞᱮ᱾ ᱟᱹᱲᱤᱥ ᱜᱮ ᱧᱮᱞᱚᱜ ᱠᱟᱱᱟ ᱜᱟᱛᱮ ᱠᱚ, ᱚᱱᱟ ᱠᱟᱨᱟᱦᱤ ᱫᱚ ᱚᱱᱛᱮ ᱫᱚᱧ ᱜᱤᱰᱤ ᱠᱟᱜᱼᱟ᱾ ᱵᱤᱴᱤ ᱦᱩᱭᱩᱜ ᱛᱤᱧ ᱩᱱ ᱥᱚᱢᱚᱭ ᱨᱮᱭᱟᱜ ᱠᱟᱨᱟᱦᱤ ᱠᱟᱱᱟ ᱚᱱᱟ ᱠᱚᱫᱚ᱾ ᱧᱮᱞᱚᱜ ᱵᱟᱲᱟᱜ ᱠᱟᱱᱟ ᱟᱹᱲᱤᱥ ᱜᱮ, ᱟᱭᱢᱟ ᱫᱤᱱᱤᱧ ᱫᱚᱦᱚ ᱠᱟᱫᱟ, ᱜᱤᱰᱤ ᱠᱟᱜ ᱟᱹᱧ᱾ ᱱᱮᱥ ᱵᱟᱲᱟ ᱫᱤᱱ, ᱦᱟᱹᱵᱤᱡ ᱨᱮᱭᱟᱲ ᱫᱤᱱ ᱦᱟᱹᱵᱤᱡ ᱫᱚᱧ ᱫᱚᱦᱚ ᱠᱟᱫᱟ ᱛᱟᱦᱮᱱ ᱜᱮ, ᱱᱮᱥ ᱪᱟᱞᱟᱣᱮᱱ ᱵᱚᱪᱷᱚᱨ ᱵᱚᱞᱮ᱾ ᱨᱮᱭᱟᱲ ᱦᱟᱹᱵᱤᱡ ᱫᱚᱧ ᱫᱚᱦᱚ ᱠᱟᱜ ᱛᱟᱦᱮᱱ ᱜᱮᱭᱟ, ᱚᱱᱠᱟ ᱫᱚᱧ ᱵᱤᱴᱤ ᱵᱩᱨᱥᱤᱭᱟᱹᱧ, ᱪᱤᱠᱟᱹᱭᱟᱹᱧ, ᱥᱮᱠᱟᱣᱭᱟᱹᱧ, ᱞᱮᱠᱤᱱ ᱵᱤᱴᱤ ᱚᱱᱠᱟ ᱵᱟᱭ ᱥᱮᱠᱟᱣ ᱦᱚᱪᱚᱜᱼᱟ᱾ ᱵᱟᱹᱵᱩ ᱫᱚ ᱠᱟᱡᱟᱠ ᱮ ᱥᱮᱠᱟᱣ ᱦᱚᱪᱚᱜ ᱠᱟᱱᱟ, ᱟᱫᱚ ᱚᱱᱟ ᱤᱭᱟᱹᱛᱮᱧ ᱫᱚᱦᱚ ᱟᱠᱟᱫ ᱛᱟᱦᱮᱱᱟ᱾ ᱵᱟᱹᱵᱩ ᱡᱚᱠᱷᱟᱡ ᱨᱮᱭᱟᱜ ᱢᱤᱫᱴᱮᱡ ᱠᱟᱱᱟ ᱟᱨ ᱢᱤᱫᱴᱮᱡ ᱵᱤᱴᱤ ᱡᱚᱠᱷᱟᱡ ᱨᱮᱭᱟᱜ ᱠᱟᱱᱟ᱾ ᱚᱱᱟᱛᱤᱧ ᱫᱚᱦᱚ ᱟᱠᱟᱫ ᱛᱟᱦᱮᱱ ᱜᱮᱭᱟ᱾ ᱟᱫᱚ ᱱᱤᱛᱚᱜ ᱫᱚ ᱦᱤᱡᱩᱜ ᱵᱚᱪᱷᱚᱨ ᱫᱚ ᱵᱤᱴᱤ ᱫᱚᱭ ᱞᱟᱹᱴᱩᱜᱼᱟ ᱱᱟᱦᱟᱜ᱾ ᱟᱨ ᱚᱱᱟ ᱠᱷᱩᱜ ᱢᱟᱸᱫᱟ ᱠᱚᱨᱮ ᱵᱚᱞᱮᱧ ᱥᱮᱠᱟᱣᱮᱫ ᱠᱤᱱ ᱛᱟᱦᱮᱱᱟ, ᱚᱱᱟ ᱤᱭᱟᱹᱛᱮ ᱚᱱᱟ ᱠᱟᱨᱟᱭ ᱫᱚᱧ ᱫᱚᱦᱚ ᱟᱠᱟᱫ ᱛᱟᱦᱮᱱ ᱜᱮᱭᱟ᱾ ᱚᱱᱟᱧ ᱜᱤᱰᱤ ᱠᱟᱜᱼᱟ ᱱᱤᱛᱚᱜ ᱫᱚ ᱱᱟᱦᱟᱜ᱾ ᱧᱮᱞᱚᱜ ᱵᱟᱲᱟᱜ ᱨᱮ ᱟᱹᱲᱤᱥ ᱜᱮ ᱧᱮᱞᱚᱜ ᱠᱟᱱᱟ, ᱧᱮᱞᱚᱜ ᱵᱟᱲᱟᱜ ᱨᱮ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱱᱤᱛᱚᱜ ᱫᱚ ᱱᱤᱝᱠᱟ ᱜᱮ ᱵᱞᱚᱜᱥ ᱛᱟᱦᱮᱸᱭᱮᱱᱟ, ᱱᱚᱸᱰᱮ ᱜᱮ ᱢᱩᱪᱟᱹᱫ ᱦᱟᱛᱟᱲ ᱠᱟᱜ ᱠᱟᱹᱱᱟᱹᱧ, ᱥᱴᱚᱯ ᱦᱟᱛᱟᱲ ᱠᱟᱜ ᱠᱟᱹᱱᱟᱹᱧ᱾ ᱟᱨ ᱡᱟ ᱞᱟᱦᱟ ᱥᱮᱫ ᱪᱮᱫ ᱮ ᱪᱤᱠᱟᱹᱭᱟ ᱱᱟᱦᱟᱜ ᱠᱚᱱᱴᱤᱱᱤᱭᱩᱭᱟᱹᱧ, ᱟᱨ ᱵᱟᱠᱷᱟᱡ ᱫᱚ ᱱᱟᱦᱟᱜ ᱢᱩᱪᱟᱹᱫᱟ᱾ ᱟᱫᱚ ᱱᱤᱛᱚᱜ ᱫᱚ ᱱᱚᱣᱟ ᱨᱮᱧ ᱫᱚᱦᱚ ᱠᱟᱜᱼᱟ ᱜᱟᱛᱮ ᱠᱚ, ᱥᱟᱦᱚᱵ ᱥᱮ ᱵᱟᱝ ᱥᱟᱦᱚᱵᱼᱟ? नहीं साहब हो रहा है रे। ᱱᱚᱰᱮ ᱢᱟ ᱵᱟᱝ ᱥᱟᱦᱚᱵ ᱠᱟᱱ᱾